ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱦᱮᱡ ᱯᱮ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱦᱤᱡᱩᱜ ᱠᱟᱱ ᱫᱤᱱ ᱨᱮ ᱟᱹᱰᱤ ᱜᱟᱱ ᱡᱟᱭᱜᱟ ᱨᱮ ᱛᱟᱵᱚᱱ ᱚᱯᱮᱨᱟ ᱡᱟᱛᱨᱟ ᱠᱚ ᱱᱟᱜ ᱦᱩᱭ ᱥᱟᱹᱛᱚᱜ ᱠᱟᱱᱟ᱾ ᱚᱱᱟ ᱠᱚᱜᱮ ᱱᱟᱜ ᱤᱧ ᱞᱟᱹᱭ ᱟᱯᱮᱭᱟ ᱛᱮᱦᱮᱧᱟᱜ ᱵᱷᱤᱰᱤᱭᱳ ᱨᱮᱫᱚ, ᱚᱠᱟ ᱦᱤᱞᱳᱜ, ᱛᱤᱥ ᱟᱨ ᱚᱠᱟ ᱡᱟᱭᱜᱟ ᱨᱮ ᱛᱟᱵᱚᱱ ᱱᱟᱜ ᱦᱩᱭ ᱥᱟᱹᱛᱚᱜ ᱠᱟᱱᱟ ᱚᱯᱮᱨᱟ ᱡᱟᱛᱨᱟ ᱠᱚ, ᱟᱵᱚ ᱥᱟᱱᱛᱟᱲ ᱚᱯᱮᱨᱟ ᱠᱚ ᱱᱟᱜ ᱛᱟᱵᱚᱱ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱟᱜ ᱵᱚᱱ ᱧᱮᱞᱮᱜᱼᱟ ᱚᱠᱟ ᱦᱤᱞᱳᱜ ᱟᱨ ᱛᱤᱥ ᱛᱟᱵᱚᱱ ᱱᱟᱜ ᱦᱩᱭ ᱥᱟᱹᱛᱚᱜ ᱠᱟᱱᱟ ᱚᱯᱮᱨᱟ ᱡᱟᱛᱨᱟ ᱠᱚ᱾ ᱱᱤᱛᱚᱜ ᱢᱟ ᱱᱟᱜ ᱱᱚᱣᱟ ᱦᱤᱱᱫᱩ ᱯᱚᱨᱚᱵᱽ ᱫᱩᱨᱜᱟ ᱯᱩᱡᱟ ᱠᱷᱚᱱ ᱜᱮ ᱱᱟᱜ ᱦᱩᱭ ᱥᱟᱹᱛᱚᱜᱼᱟ᱾ ᱱᱚᱣᱟ 2024-25 ᱵᱟᱠᱷᱨᱟ ᱡᱟᱦᱟᱸ ᱛᱤᱱᱟᱹᱜ ᱜᱮ ᱱᱟᱜ ᱠᱚ ᱥᱟᱯᱲᱟᱣ ᱟᱠᱟᱜᱼᱟ ᱚᱯᱮᱨᱟ ᱡᱟᱛᱨᱟ ᱯᱟᱨᱴᱤ ᱠᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱟᱨ ᱱᱟᱜ ᱵᱚᱱ ᱧᱮᱞᱮᱜᱼᱟ ᱡᱮ ᱚᱠᱟ ᱡᱟᱭᱜᱟ ᱨᱮ ᱟᱨ ᱛᱤᱥ ᱠᱷᱚᱱ ᱛᱟᱵᱚᱱ ᱦᱩᱭ ᱥᱟᱹᱛᱚᱜ ᱠᱟᱱᱟ ᱡᱟᱛᱨᱟ ᱠᱚ ᱟᱨ ᱵᱟᱝ ᱱᱟᱜ ᱚᱯᱮᱨᱟ ᱠᱚ᱾ A few moments later. ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ ᱛᱟᱵᱚᱱ, ᱛᱟᱹᱨᱤᱠᱷ ᱫᱚ ᱱᱟᱜ 9/10/2024, ᱟᱹᱰᱤ ᱥᱩᱨ ᱫᱤᱱ ᱨᱮᱜᱮ ᱱᱟᱜ ᱛᱟᱵᱚᱱ ᱣᱮᱰᱱᱮᱥᱰᱮ᱾ ᱵᱷᱮᱱᱩ ᱵᱟᱜᱟᱵᱟᱱᱫᱤ ᱯᱳᱥᱴ ᱚᱯᱷᱤᱥ, ᱯᱩᱨᱱᱟᱯᱟᱱᱤ PS, ᱵᱟᱫᱟᱢᱯᱟᱦᱟᱲ, ᱰᱤᱥᱴ ᱢᱚᱭᱩᱨᱵᱷᱚᱸᱡᱽ, ᱳᱰᱤᱥᱟ᱾ ᱚᱨᱜᱟᱱᱟᱭᱤᱡᱽ ᱟᱠᱟᱫ ᱠᱚ ᱵᱟᱜᱟᱵᱟᱱᱫᱤ ᱭᱩᱵᱚᱠ ᱥᱚᱝᱜᱷᱚ, ᱡᱟᱦᱟᱱᱟᱜ ᱛᱟᱵᱚᱱ ᱯᱷᱩᱴᱵᱚᱞ ᱴᱩᱨᱱᱟᱢᱮᱱᱴ ᱥᱟᱶᱛᱮ ᱱᱚᱣᱟ ᱚᱯᱮᱨᱟ ᱟᱨ ᱵᱟᱝ ᱱᱟᱜ ᱡᱟᱛᱨᱟ ᱫᱚ ᱱᱟᱜ ᱠᱚ ᱦᱩᱭ ᱥᱟᱹᱛ ᱦᱚᱪᱚᱭᱮᱫᱼᱟ᱾ ᱡᱟᱛᱨᱟ ᱟᱭᱳ ᱟᱧᱪᱟᱨ ᱚᱯᱮᱨᱟ, ᱨᱟᱭᱴᱟᱨ ᱟᱨ ᱵᱟᱝ ᱱᱟᱜ ᱚᱱᱚᱞᱤᱭᱟᱹ ᱫᱚ ᱥᱟᱜᱮᱱ ᱥᱟᱨᱡᱚᱢ ᱥᱩᱱᱫᱚᱨ ᱢᱳᱦᱚᱱ ᱠᱤᱥᱠᱩ ᱜᱚᱢᱠᱮ ᱛᱤᱠᱤᱱᱟᱜ ᱟᱹᱰᱤ ᱧᱩᱛᱩᱢᱟᱱ ᱯᱩᱛᱷᱤ ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ, ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱟᱨ ᱴᱤᱠᱤᱴ ᱨᱮᱱᱟᱜ ᱜᱚᱱᱚᱝ ᱫᱚ ᱛᱟᱵᱚᱱ VIP 100 ᱴᱟᱠᱟ ᱟᱨ ᱜᱨᱟᱣᱩᱱᱰ ᱫᱚ ᱱᱟᱜ 80 ᱴᱟᱠᱟ᱾ ᱛᱚ ᱱᱚᱜᱼᱚᱭ ᱱᱚᱝᱠᱟ ᱛᱟᱵᱚᱱ ᱴᱤᱠᱤᱴ ᱫᱚ ᱱᱟᱜ VIP ᱟᱨ ᱜᱨᱟᱣᱩᱱᱰ ᱜᱮ ᱱᱟᱜ ᱢᱮᱱᱟᱜᱼᱟ ᱛᱟᱵᱚᱱ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱜ ᱠᱚ ᱦᱩᱭ ᱥᱟᱹᱛ ᱦᱚᱪᱚᱭᱮᱫᱼᱟ ᱵᱟᱜᱟᱵᱟᱱᱫᱤ ᱨᱮᱱ ᱠᱚᱢᱤᱴᱤ ᱠᱚᱲᱟ ᱠᱚ ᱯᱷᱩᱴᱵᱚᱞ ᱴᱩᱨᱱᱟᱢᱮᱱᱴ ᱥᱟᱶᱛᱮ ᱡᱟᱦᱟᱸ ᱱᱚᱣᱟ ᱚᱯᱮᱨᱟ ᱟᱨ ᱵᱟᱝ ᱱᱟᱜ ᱡᱟᱛᱨᱟ ᱟᱭᱳ ᱟᱧᱪᱟᱨ ᱚᱯᱮᱨᱟ ᱱᱟᱜ ᱱᱚᱣᱟ 2024-25 ᱵᱟᱠᱷᱨᱟ ᱛᱮ ᱱᱟᱜ ᱫᱮᱠᱷᱟᱣ ᱟᱵᱚᱱ ᱠᱟᱱᱟᱭ ᱱᱟᱜ ᱱᱚᱣᱟ ᱵᱟᱜᱟᱵᱟᱱᱫᱤ ᱨᱮ ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱛᱚ ᱴᱷᱤᱠ ᱯᱚᱨᱮᱧ ᱞᱟᱹᱭ ᱟᱯᱮ ᱠᱟᱱᱟ ᱛᱟᱵᱚᱱ ᱰᱮᱴ 11/10/2024 ᱥᱩᱠᱨᱚᱵᱟᱨ ᱦᱤᱞᱳᱜ ᱯᱟᱲᱟᱜ ᱠᱟᱱᱟ᱾ ᱴᱷᱟᱶ ᱜᱚᱨᱢᱟᱹᱭᱥᱟᱹᱲᱤ PN ᱵᱚᱥ ᱯᱚᱲᱤᱭᱟ, ᱚᱨᱜᱟᱱᱟᱭᱤᱡᱽ ᱟᱠᱟᱫ ᱠᱚ BBMMC ᱜᱚᱨᱢᱟᱹᱭᱥᱟᱹᱲᱤ᱾ ᱚᱸᱰᱮ ᱦᱚᱸ ᱱᱟᱜ ᱛᱟᱵᱚᱱ ᱟᱹᱰᱤ ᱱᱟᱯᱟᱭ ᱜᱮ ᱱᱟᱜ ᱦᱩᱭ ᱥᱟᱹᱛᱚᱜ ᱠᱟᱱᱟ ᱟᱹᱫᱤᱢ ᱟᱣᱟᱨ ᱡᱟᱨᱯᱟ ᱚᱯᱮᱨᱟ᱾ ᱨᱟᱭᱴᱟᱨ ᱟᱨ ᱵᱟᱝ ᱱᱟᱜ ᱚᱱᱚᱞᱤᱭᱟᱹ ᱞᱮᱠᱟᱛᱮ ᱱᱟᱜ ᱢᱮᱱᱟᱜ ᱠᱤᱱᱟ ᱠᱟᱹᱱᱦᱩ ᱢᱟᱨᱰᱤ ᱜᱚᱢᱠᱮ ᱛᱤᱠᱤᱱᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚ ᱢᱮᱫ ᱫᱟᱜ, ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚ ᱢᱮᱫ ᱫᱟᱜ᱾ ᱰᱟᱭᱨᱮᱠᱴᱚᱨ ᱞᱮᱠᱟᱛᱮ ᱢᱮᱱᱟᱜ ᱠᱤᱱᱟ ᱫᱚᱥᱨᱚᱛᱷ ᱥᱤᱝ ᱛᱤᱠᱤᱱ᱾ ᱟᱨ ᱴᱤᱠᱤᱴ ᱨᱮᱱᱟᱜ ᱡᱩᱫᱤ ᱱᱟᱦᱟᱜ ᱵᱚᱱ ᱧᱮᱞᱟ, VIP ᱢᱮᱱᱟᱜᱼᱟ 120 ᱴᱟᱠᱟ, ᱥᱯᱮᱥᱟᱞ ᱢᱮᱱᱟᱜᱼᱟ 100 ᱴᱟᱠᱟ, ᱟᱨ ᱜᱨᱟᱣᱩᱱᱰ ᱫᱚ ᱱᱟᱦᱟᱜ 70 ᱴᱟᱠᱟ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱦᱟᱜ ᱠᱚ ᱦᱩᱭ ᱥᱟᱹᱛ ᱦᱚᱪᱚᱭᱮᱫᱼᱟ᱾ ᱡᱟᱣ ᱥᱮᱨᱢᱟ ᱞᱮᱠᱟ ᱜᱮ ᱱᱮᱥ ᱦᱚᱸ ᱜᱚᱨᱢᱤ ᱡᱷᱟᱹᱲᱭᱟᱹ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱚᱯᱮᱨᱟ ᱡᱟᱛᱨᱟ ᱠᱚ ᱱᱟᱦᱟᱜ ᱛᱟᱵᱚᱱ ᱱᱮᱥ ᱦᱚᱸ ᱱᱟᱦᱟᱜ ᱥᱮᱴᱮᱨ ᱟᱠᱟᱱᱟ᱾ ᱟᱹᱫᱤᱢ ᱟᱣᱟᱡᱽ ᱡᱟᱨᱯᱟ ᱚᱯᱮᱨᱟ, ᱠᱟᱹᱱᱦᱩ ᱢᱟᱨᱰᱤ ᱜᱚᱢᱠᱮ ᱛᱤᱠᱤᱱᱟᱜ ᱥᱩᱯᱟᱨ ᱦᱤᱴ ᱜᱟᱭᱟᱱ, ᱡᱟᱦᱟᱸ ᱫᱩᱞᱟᱹᱲ ᱠᱟᱛᱮ ᱫᱩᱠ ᱫᱚ ᱪᱮᱫᱟᱜ, ᱠᱚᱲᱟᱢ ᱪᱮᱛᱟᱱ ᱡᱚᱨᱚ ᱢᱮᱫ ᱫᱟᱜ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱦᱟᱜ ᱢᱮᱱᱟᱜ ᱵᱚᱱᱟ ᱧᱮᱧᱮᱞᱤᱭᱟᱹ ᱵᱚᱭᱦᱟ ᱠᱚ, ᱥᱟᱱᱟᱢ ᱠᱚᱜᱮ ᱥᱮᱴᱮᱨᱚᱜ ᱢᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ, ᱛᱟᱹᱨᱤᱠᱷ 12/10/2024 ᱥᱚᱱᱤᱵᱟᱨ ᱦᱤᱞᱳᱜ ᱯᱟᱲᱟᱜ ᱠᱟᱱᱟ᱾ ᱴᱷᱟᱶ ᱫᱚ ᱥᱤᱠᱤᱛ ᱫᱚᱦᱚ ᱡᱤᱭᱟᱹᱲ ᱯᱟᱞᱩᱵᱮᱲᱟ ᱯᱷᱩᱴᱵᱚᱞ ᱴᱟᱺᱰᱤ ᱨᱮ, ᱯᱳᱥᱴ ᱚᱯᱷᱤᱥ PS ᱠᱟᱱᱰᱨᱟ, ᱰᱤᱥᱴ ᱥᱚᱨᱟᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱨᱮ ᱛᱟᱵᱚᱱ ᱱᱚᱣᱟ ᱫᱚ᱾ ᱚᱸᱰᱮ ᱫᱚ ᱱᱟᱦᱟᱜ ᱥᱮᱴᱮᱨ ᱟᱠᱟᱱᱟ ᱡᱟᱛᱨᱟ ᱟᱭᱳ ᱟᱧᱪᱟᱨ ᱚᱯᱮᱨᱟ᱾ ᱚᱱᱚᱞᱤᱭᱟᱹ ᱢᱟᱹᱱ ᱥᱩᱱᱫᱚᱨ ᱢᱳᱦᱚᱱ ᱠᱤᱥᱠᱩ ᱛᱤᱠᱤᱱᱟᱜ ᱥᱩᱯᱟᱨ ᱠᱷᱚᱱ ᱥᱩᱯᱟᱨ ᱦᱤᱴ ᱯᱩᱛᱷᱤ ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ, ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱱᱚᱜᱼᱚᱭ ᱱᱚᱝᱠᱟ ᱟᱹᱰᱤ ᱱᱟᱯᱟᱭ ᱠᱚ ᱦᱩᱭ ᱥᱟᱹᱛ ᱦᱚᱪᱚᱭᱮᱫᱼᱟ ᱯᱟᱹᱞᱩᱵᱮᱲᱟ ᱨᱤᱱ ᱠᱚᱢᱤᱴᱤ ᱠᱚᱲᱟ ᱠᱚ, ᱡᱟᱦᱟᱸ ᱡᱟᱛᱨᱟ ᱟᱨ ᱟᱹᱰᱤ ᱱᱟᱯᱟᱭ ᱯᱩᱛᱷᱤ ᱜᱮ ᱱᱟᱜ ᱠᱚ ᱫᱮᱠᱷᱟᱣᱮᱫᱼᱟ, ᱡᱟᱛᱨᱟ ᱟᱭᱳ ᱟᱧᱪᱟᱨ ᱚᱯᱮᱨᱟ᱾ ᱚᱱᱟ ᱯᱚᱨᱮ ᱞᱤᱧ ᱞᱟᱹᱭ ᱟᱯᱮ ᱠᱟᱱᱟ ᱛᱟᱵᱚᱱ, ᱛᱟᱹᱨᱤᱠᱷ ᱫᱚ 12/10/2024 ᱥᱚᱱᱤᱵᱟᱨ ᱦᱤᱞᱳᱜ ᱯᱟᱲᱟᱜ ᱠᱟᱱᱟ᱾ ᱴᱷᱟᱶ ᱫᱚ ᱡᱚᱭᱯᱟᱞ ᱥᱴᱮᱰᱤᱭᱟᱢ, ᱠᱚᱨᱚᱱᱰᱤ, ᱡᱟᱢᱥᱮᱫᱽᱯᱩᱨ᱾ ᱥᱟᱯᱲᱟᱣ ᱠᱮᱜᱼᱟᱭ ᱡᱚᱭᱯᱟᱞ ᱢᱟᱰᱣᱟ, ᱠᱤᱱᱩᱰᱤ, ᱠᱚᱨᱚᱱᱰᱤ, ᱡᱟᱢᱥᱮᱫᱽᱯᱩᱨ᱾ ᱞᱤᱴᱟᱹ ᱜᱚᱸᱥᱟᱭ ᱚᱯᱮᱨᱟ ᱚᱸᱰᱮ ᱫᱚ ᱱᱟᱦᱟᱜ ᱥᱮᱴᱮᱨᱚᱜ ᱠᱟᱱᱟ ᱛᱟᱵᱚᱱ᱾ ᱟᱨ ᱚᱱᱚᱞᱤᱭᱟᱹ ᱞᱮᱠᱟᱛᱮ ᱢᱮᱱᱟᱜ ᱢᱟᱹᱱ ᱫᱷᱤᱨᱤ ᱯᱷᱩᱴᱠᱟᱹ ᱜᱳᱯᱟᱞ ᱴᱩᱰᱩ ᱜᱚᱢᱠᱮ ᱛᱤᱠᱤᱱᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱱᱮᱥ ᱱᱚᱣᱟ 2024-25 ᱯᱩᱛᱷᱤ ᱡᱩᱜᱽ ᱡᱩᱜᱽᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ, ᱡᱩᱜᱽ ᱡᱩᱜᱽᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ᱾ ᱛᱚ ᱱᱚᱜᱼᱚ ᱱᱚᱝᱠᱟ ᱟᱹᱰᱤ ᱱᱟᱯᱟᱭ ᱠᱚ ᱦᱩᱭ ᱥᱟᱹᱛ ᱦᱚᱪᱚᱭᱮᱫᱼᱟ ᱡᱚᱭᱯᱟᱞ ᱥᱴᱮᱰᱤᱭᱟᱢ ᱠᱚᱨᱚᱱᱰᱤ ᱨᱮ ᱛᱟᱵᱚᱱ᱾ ᱱᱚᱜᱼᱚ ᱱᱚᱝᱠᱟ 12 ᱛᱟᱹᱨᱤᱠᱷ, 12/10/2024 ᱥᱚᱱᱤᱵᱟᱨ ᱦᱤᱞᱳᱜ ᱯᱟᱲᱟᱜ ᱠᱟᱱᱟ, ᱡᱟᱦᱟᱸ ᱱᱚᱣᱟ ᱫᱩᱨᱜᱟ ᱯᱩᱡᱟ ᱢᱟ ᱱᱟᱦᱟᱜ ᱵᱟᱲᱟᱭ ᱜᱮᱭᱟ ᱯᱮ, ᱱᱚᱣᱟ ᱦᱤᱱᱫᱩ ᱠᱚᱣᱟᱜ ᱵᱚᱸᱜᱟ ᱵᱩᱨᱩ ᱡᱟᱦᱟᱸ ᱴᱟᱴᱟ ᱠᱚᱨᱚᱱᱰᱤ ᱨᱮ ᱛᱟᱵᱚᱱ ᱦᱩᱭ ᱥᱟᱹᱛᱚᱜᱼᱟ ᱟᱹᱰᱤ ᱜᱷᱟᱢᱟᱜᱷᱩᱲ ᱜᱮ᱾ ᱛᱚ ᱚᱱᱟ ᱩᱯᱚᱞᱚᱠᱠᱷᱮ ᱜᱮ ᱱᱟᱦᱟᱜ ᱱᱚᱣᱟ ᱡᱟᱛᱨᱟ ᱚᱯᱮᱨᱟ ᱠᱚᱫᱚ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱛᱟᱵᱚᱱ᱾ ᱚᱱᱟ ᱯᱚᱨᱮᱧ ᱞᱟᱹᱭ ᱟᱯᱮ ᱠᱟᱱᱟ, ᱛᱟᱹᱨᱤᱠᱷ ᱫᱚ 12/10/2024, ᱮᱴ ᱯᱳᱥᱴ ᱫᱟᱢᱟᱦᱩᱰᱟᱹ, ᱵᱞᱚᱠ ᱵᱟᱦᱟᱨᱯᱟᱲᱟ, ᱰᱤᱥᱴ ᱠᱮᱣᱡᱷᱚᱨ ᱫᱤᱥᱚᱢ ᱛᱟᱵᱚᱱ, ᱠᱮᱣᱡᱷᱚᱨ ᱰᱤᱥᱴ ᱱᱟᱦᱟᱜ ᱯᱟᱲᱟᱜ ᱠᱟᱱᱟ ᱟᱵᱚ ᱳᱰᱤᱥᱟ ᱜᱮ᱾ ᱚᱸᱰᱮ ᱫᱚ ᱱᱟᱦᱟᱜ ᱜᱳᱯᱤ ᱠᱟᱹᱱᱦᱟᱹᱭ ᱚᱯᱮᱨᱟ ᱱᱟᱦᱟᱜ ᱮ ᱫᱮᱠᱷᱟᱣᱮᱫᱼᱟ 12 ᱛᱟᱹᱨᱤᱠᱷ, 12/10/2024᱾ ᱨᱟᱭᱴᱟᱨ ᱞᱮᱠᱟᱛᱮ ᱢᱮᱱᱟᱜ ᱠᱤᱱᱟ ᱯᱚᱧᱪᱟᱱᱚᱱ ᱢᱟᱨᱰᱤ ᱛᱤᱠᱤᱱᱟᱜ ᱟᱹᱰᱤ ᱧᱩᱛᱩᱢᱟᱱ ᱯᱩᱛᱷᱤ, ᱦᱚᱨᱚᱜ ᱟᱹᱢᱟᱹᱧ ᱥᱟᱠᱚᱢ ᱥᱤᱸᱫᱩᱨ, ᱤᱫᱤ ᱢᱤᱭᱟᱹᱧ ᱪᱟᱸᱫᱚ ᱥᱩᱨ, ᱦᱚᱨᱚᱜ ᱟᱹᱢᱟᱹᱧ ᱥᱟᱠᱚᱢ ᱥᱤᱸᱫᱩᱨ, ᱤᱫᱤ ᱢᱤᱭᱟᱹᱧ ᱪᱟᱸᱫᱚ ᱥᱩᱨ᱾ ᱟᱨ ᱴᱤᱠᱤᱴ ᱨᱮᱱᱟᱜ ᱡᱩᱫᱤ ᱱᱟᱦᱟᱜ ᱵᱚᱱ ᱧᱮᱞ ᱠᱷᱟᱱ ᱫᱚ VIP ᱞᱮᱠᱟᱛᱮ ᱢᱮᱱᱟᱜᱼᱟ 120 ᱴᱟᱠᱟ, ᱥᱯᱮᱥᱟᱞ ᱞᱮᱠᱟᱛᱮ ᱢᱮᱱᱟᱜᱼᱟ 100 ᱴᱟᱠᱟ, ᱟᱨ ᱠᱨᱟᱣᱩᱰ ᱟᱨ ᱵᱟᱝ ᱱᱟᱦᱟᱜ ᱫᱷᱟᱹᱨᱛᱤ ᱟᱭᱳ ᱠᱚᱞᱮ ᱨᱮᱫᱚ ᱛᱟᱵᱚᱱ 80 ᱴᱟᱠᱟ ᱥᱩᱢᱩᱝ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱜᱚᱯᱤ ᱠᱟᱱᱟᱭ ᱚᱯᱮᱨᱟ ᱛᱟᱵᱚᱱ᱾ ᱟᱨᱦᱚᱸ ᱟᱯᱮ ᱠᱚ ᱞᱟᱹᱜᱤᱫ ᱟᱹᱜᱩ ᱟᱛᱮ ᱱᱟᱦᱟᱜ ᱞᱤᱧ ᱦᱮᱡ ᱥᱮᱴᱮᱨ ᱩᱛᱟᱹᱨ ᱟᱠᱟᱱᱟ᱾ ᱛᱟᱹᱨᱤᱠᱷ ᱫᱚ 13/10/2024, ᱯᱞᱮᱥ ᱟᱨ ᱵᱟᱝᱠᱷᱟᱱ ᱟᱹᱛᱩ ᱱᱟᱦᱟᱜ ᱵᱚᱱ ᱧᱮᱞ ᱠᱷᱟᱱ ᱫᱚ ᱪᱤᱨᱤᱝ ᱯᱷᱩᱴᱵᱚᱞ ᱯᱷᱤᱞᱰ ᱨᱮ ᱛᱟᱵᱚᱱ ᱦᱩᱭ ᱥᱟᱹᱛᱚᱜᱼᱟ ᱥᱟᱨᱵᱟᱡᱟᱱᱤᱱᱟ ᱫᱩᱨᱜᱟ ᱯᱩᱡᱟ ᱠᱚᱢᱤᱴᱤ ᱪᱤᱨᱤᱝ, ᱡᱟᱦᱟᱸ ᱱᱚᱣᱟ ᱫᱩᱨᱜᱟ ᱯᱩᱡᱟ ᱩᱯᱚᱞᱚᱠᱠᱷᱮ ᱱᱟᱦᱟᱜ ᱠᱚ ᱦᱩᱭ ᱥᱟᱹᱛ ᱦᱚᱪᱚᱭᱮᱫᱼᱟ᱾ ᱪᱤᱨᱤᱝ ᱨᱤᱱ ᱠᱚᱢᱤᱴᱤ ᱠᱚᱲᱟ ᱠᱚ ᱱᱟᱭᱤᱴ ᱯᱨᱳᱜᱨᱟᱢ ᱛᱟᱵᱚᱱ ᱢᱮᱱᱟᱜᱼᱟ᱾ ᱚᱸᱰᱮ ᱫᱚ ᱱᱟᱦᱟᱜ ᱥᱮᱴᱮᱨ ᱟᱠᱟᱱᱟ ᱟᱭᱳ ᱟᱧᱪᱟᱨ ᱚᱯᱮᱨᱟ, ᱚᱱᱚᱞᱤᱭᱟᱹ ᱢᱟᱹᱱ ᱥᱩᱱᱫᱚᱨ ᱢᱳᱦᱚᱱ ᱠᱤᱥᱠᱩ ᱛᱤᱠᱤᱱᱟᱜ ᱡᱟᱦᱟᱸ ᱥᱩᱯᱟᱨ ᱠᱷᱚᱱ ᱥᱩᱯᱟᱨ ᱦᱤᱴ ᱜᱟᱭᱟᱱ ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱚᱸᱰᱮ ᱦᱚᱸ ᱱᱟᱦᱟᱜ ᱛᱟᱵᱚᱱ ᱚᱱᱟ ᱯᱚᱛᱚᱵ ᱧᱩᱛᱩᱢ ᱜᱮ ᱱᱟᱦᱟᱜ ᱮ ᱫᱮᱠᱷᱟᱣᱮᱫᱼᱟ, ᱡᱟᱦᱟᱸ ᱱᱩᱭ ᱟᱭᱳ ᱟᱧᱪᱟᱨ ᱚᱯᱮᱨᱟ ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱟᱨ ᱴᱤᱠᱤᱴ ᱨᱮᱱᱟᱜ ᱜᱚᱱᱚᱝ ᱱᱟᱦᱟᱜ ᱵᱚᱱ ᱧᱮᱞ ᱠᱷᱟᱱ ᱫᱚ VIP ᱢᱮᱱᱟᱜᱼᱟ 150 ᱴᱟᱠᱟ, ᱥᱯᱮᱥᱟᱞ ᱢᱮᱱᱟᱜᱼᱟ 100 ᱴᱟᱠᱟ, ᱟᱨ ᱜᱨᱟᱣᱩᱱᱰ ᱟᱨ ᱵᱟᱝ ᱱᱟᱦᱟᱜ ᱫᱷᱟᱹᱨᱛᱤ ᱟᱭᱳ ᱠᱚᱞᱮ ᱨᱮᱫᱚ 70 ᱴᱟᱠᱟ ᱥᱩᱢᱩᱝ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱠᱚ ᱦᱩᱭ ᱥᱟᱹᱛ ᱦᱚᱪᱚᱭᱮᱫᱼᱟ ᱛᱤᱨᱤᱝ ᱨᱤᱱ ᱠᱚᱢᱤᱴᱤ ᱠᱚᱲᱟ ᱠᱚ᱾ ᱱᱚᱜᱼᱚᱭ ᱱᱚᱝᱠᱟ ᱡᱟᱛᱨᱟ ᱟᱭᱳ ᱟᱧᱪᱟᱨ ᱚᱯᱮᱨᱟ ᱱᱟᱦᱟᱜ ᱠᱚ ᱟᱹᱜᱩ ᱥᱮᱴᱮᱨ ᱟᱠᱟᱱᱟ ᱱᱤᱭᱟᱹ ᱫᱷᱟᱣ ᱱᱚᱣᱟ ᱫᱩᱨᱜᱟᱹ ᱯᱩᱡᱟᱹ ᱩᱯᱚᱞᱚᱠᱠᱷᱮ ᱛᱟᱵᱚᱱ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ, ᱛᱟᱹᱨᱤᱠᱷ ᱫᱚ ᱱᱟᱦᱟᱜ 19/10/2024 ᱥᱚᱱᱤᱵᱟᱨ ᱦᱤᱞᱳᱜ ᱯᱟᱲᱟᱜ ᱠᱟᱱᱟ᱾ ᱴᱷᱟᱶ ᱫᱚ ᱥᱟᱹᱨᱩ ᱡᱷᱟᱨᱱᱟ ᱯᱟᱛᱟ ᱴᱟᱺᱰᱤ, ᱢᱚᱭᱩᱨᱵᱷᱚᱸᱡᱽ, ᱳᱰᱤᱥᱟ᱾ ᱚᱨᱜᱟᱱᱟᱭᱤᱡᱽ ᱟᱠᱟᱫ ᱠᱚ ᱨᱩᱨᱟᱞ ᱭᱚᱝ ᱟᱛᱷᱞᱮᱴᱤᱠ ᱠᱞᱟᱵᱽ ᱥᱟᱹᱨᱩ ᱡᱷᱟᱨᱱᱟ᱾ ᱚᱸᱰᱮ ᱫᱚ ᱱᱟᱦᱟᱜ ᱮ ᱥᱮᱴᱮᱨ ᱟᱠᱟᱱᱟ ᱞᱤᱴᱟᱹ ᱜᱚᱸᱥᱟᱭ ᱚᱯᱮᱨᱟ, ᱚᱱᱚᱞᱤᱭᱟᱹ ᱢᱟᱹᱱ ᱫᱷᱤᱨᱤ ᱯᱷᱩᱴᱠᱟᱹ ᱜᱳᱯᱟᱞ ᱴᱩᱰᱩ ᱛᱤᱠᱤᱱᱟᱜ ᱡᱟᱦᱟᱸ ᱧᱩᱛᱩᱢᱟᱱ ᱯᱩᱛᱷᱤ 2024-25 ᱡᱩᱜᱽ ᱡᱩᱜᱽᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ, ᱡᱩᱜᱽ ᱡᱩᱜᱽᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱠᱚ ᱦᱩᱭ ᱥᱟᱹᱛ ᱦᱚᱪᱚᱭᱮᱫᱼᱟ ᱥᱟᱹᱨᱩ ᱡᱷᱟᱨᱱᱟ ᱯᱟᱛᱟ ᱴᱟᱺᱰᱤ ᱨᱮ᱾ ᱥᱟᱹᱨᱩ ᱡᱷᱟᱨᱱᱟ ᱨᱤᱱ ᱠᱚᱢᱤᱴᱤ ᱠᱚᱲᱟ ᱠᱚ ᱞᱤᱴᱟᱹ ᱜᱚᱸᱥᱟᱭ ᱚᱯᱮᱨᱟ ᱞᱮᱠᱟᱛᱮ ᱱᱮᱥᱟᱜ ᱚᱯᱮᱨᱟ ᱡᱟᱛᱨᱟ ᱱᱟᱦᱟᱜ ᱠᱚ ᱫᱮᱠᱷᱟᱣ ᱥᱚᱫᱚᱨᱮᱜᱼᱟ᱾ ᱞᱤᱴᱟᱹ ᱜᱚᱸᱥᱟᱭ ᱚᱯᱮᱨᱟ ᱧᱮᱞ ᱫᱟᱲᱮᱭᱟᱜᱼᱟ ᱵᱚ ᱫᱷᱤᱨᱤ ᱯᱩᱴᱠᱟᱹ ᱜᱳᱯᱟᱞ ᱴᱩᱰᱩ ᱛᱤᱠᱤᱱᱟᱜ ᱟᱹᱰᱤ ᱧᱩᱛᱩᱢᱟᱱ ᱯᱩᱛᱷᱤ ᱡᱩᱜᱽ ᱡᱩᱜᱽᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ᱾ ᱛᱚ ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ᱾ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ, ᱱᱚᱣᱟ ᱚᱯᱮᱨᱟ ᱡᱟᱛᱨᱟ ᱟᱯᱰᱮᱴ ᱛᱟᱵᱚᱱ᱾ ᱦᱤᱡᱩᱜ ᱠᱟᱱ ᱫᱤᱱ ᱨᱮ ᱟᱹᱰᱤᱜᱟᱱ ᱡᱟᱭᱜᱟ ᱨᱮ ᱛᱟᱵᱚᱱ ᱦᱩᱭ ᱥᱟᱹᱛᱚᱜ ᱠᱟᱱᱟ ᱱᱚᱜᱼᱚᱭ ᱱᱚᱝᱠᱟ ᱡᱟᱦᱟᱸ ᱦᱤᱱᱫᱩ ᱯᱟᱨᱟᱵᱽ ᱵᱚᱸᱜᱟ ᱵᱩᱨᱩ ᱩᱯᱚᱞᱚᱠᱠᱷᱮ ᱱᱟᱜ ᱠᱚ ᱦᱩᱭ ᱥᱟᱹᱛ ᱦᱚᱪᱚᱭᱮᱫᱼᱟ ᱟᱹᱰᱤᱜᱟᱱ ᱡᱟᱭᱜᱟ ᱨᱮ ᱛᱟᱵᱚᱱ᱾ ᱟᱨ ᱚᱠᱟ ᱦᱤᱞᱳᱜ ᱛᱤᱥ ᱛᱟᱵᱚᱱ ᱚᱱᱟ ᱠᱚᱦᱚᱸᱧ ᱞᱟᱹᱭ ᱠᱮᱫ ᱜᱮᱭᱟ᱾ ᱛᱚ ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ ᱚᱱᱟ ᱥᱩᱨ ᱥᱩᱯᱩᱨ ᱠᱚᱨᱮᱱ ᱫᱤᱥᱚᱢ ᱯᱮᱲᱟ ᱠᱚ ᱟᱨ ᱵᱟᱝ ᱱᱟᱜ ᱧᱮᱧᱮᱞᱤᱭᱟᱹ ᱵᱚᱭᱦᱟ ᱠᱚ ᱡᱚᱛᱚ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱠᱚ ᱦᱩᱭ ᱥᱟᱹᱛ ᱦᱚᱪᱚᱭᱮᱫᱼᱟ ᱱᱤᱭᱟᱹ ᱫᱷᱟᱣ 2024-25 ᱡᱟᱦᱟᱸ ᱛᱤᱱᱟᱹᱜ ᱜᱮ ᱱᱟᱜ ᱠᱚ ᱥᱟᱯᱲᱟᱣ ᱟᱠᱟᱫ ᱡᱟᱛᱨᱟ ᱚᱯᱮᱨᱟ ᱯᱟᱨᱴᱤ ᱠᱚ, ᱥᱟᱱᱟᱢ ᱠᱚᱛᱮ ᱜᱮ ᱧᱮᱞ ᱢᱟ ᱟᱨ ᱴᱷᱤᱠᱟᱹᱭ ᱢᱟ ᱚᱠᱚᱭᱟᱜ ᱯᱟᱨᱴᱤ ᱚᱠᱟ ᱞᱮᱠᱟ ᱦᱩᱭ ᱥᱟᱹᱛᱚᱜ ᱠᱟᱱᱟ, ᱡᱟᱛᱨᱟ ᱠᱚ ᱚᱯᱮᱨᱟ ᱠᱚ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾